ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱟᱥᱟᱲ ᱵᱚᱸᱜᱟ ᱨᱮᱭᱟᱜ 25 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱛᱮ᱾ ᱥᱮᱨᱮᱧ ᱨᱮᱫᱚ ᱵᱩᱞᱵᱩᱞᱤ ᱦᱟᱸᱥᱫᱟ᱾ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱩᱞᱵᱩᱞᱤ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱭᱮᱱᱟ ᱨᱮ ᱚᱥᱴᱨᱤᱭᱟ ᱨᱮᱱ ᱪᱟᱱᱥᱮᱞᱚᱨ ᱠᱟᱨᱞ ᱱᱮᱦᱟᱢᱟᱨ ᱥᱟᱶᱛᱮ ᱫᱩᱲᱩᱵ ᱧᱟᱯᱟᱢ ᱟᱠᱟᱱᱟ᱾ ᱢᱤᱫ ᱥᱳᱥᱟᱞ ᱢᱤᱰᱤᱭᱟ ᱯᱳᱥᱴ ᱨᱮ ᱢᱟᱨᱟᱝ ᱢᱚᱱᱛᱨᱤ ᱢᱮᱱ ᱟᱠᱟᱫᱟᱭ, ᱦᱟᱯᱮᱱ ᱫᱤᱱ ᱨᱮ ᱫᱤᱥᱚᱢ ᱠᱤᱱ ᱢᱩᱫᱽ ᱨᱮᱱᱟᱜ ᱥᱟᱹᱜᱟᱹᱭ ᱟᱨᱦᱚᱸ ᱜᱟᱹᱦᱤᱨᱚᱜᱼᱟ᱾ ᱡᱮᱜᱮᱛ ᱨᱮᱱᱟᱜ ᱦᱤᱛ ᱨᱮ ᱵᱷᱟᱨᱚᱛ ᱟᱨ ᱚᱥᱴᱨᱤᱭᱟ ᱡᱩᱢᱤᱫ ᱛᱮᱠᱤᱱ ᱠᱟᱹᱢᱤ ᱤᱫᱤᱭᱟ᱾ ᱱᱚᱛᱮ ᱪᱟᱱᱥᱮᱞᱚᱨ ᱱᱮᱦᱟᱢᱟᱨ ᱢᱮᱱ ᱟᱠᱟᱫᱟᱭ, ᱫᱤᱥᱚᱢ ᱠᱤᱱ ᱢᱩᱫᱽ ᱨᱮ ᱦᱩᱭ ᱞᱟᱹᱜᱤᱫᱚᱜ ᱠᱟᱱ ᱨᱟᱡᱽᱟᱹᱨᱤ ᱟᱨ ᱫᱷᱚᱱᱟᱹᱨᱤ ᱯᱟᱦᱴᱟ ᱜᱟᱞᱢᱟᱨᱟᱣ ᱞᱟᱹᱜᱤᱫ ᱛᱮ ᱟᱡ ᱫᱚ ᱛᱟᱺᱜᱤ ᱨᱮ ᱦᱮᱱᱟᱜ ᱟᱠᱟᱫᱮᱭᱟ᱾ ᱠᱚᱞᱨᱟ ᱫᱩᱜ ᱫᱟᱨᱟᱢ ᱵᱮᱵᱚᱥᱛᱷᱟ ᱛᱟᱞᱟᱛᱮ ᱯᱚᱥᱪᱤᱢ ᱵᱚᱝᱜᱚ ᱨᱮᱭᱟᱜ ᱯᱩᱱᱭᱟ ᱥᱟᱶᱛᱮ ᱮᱭᱟᱭ ᱜᱚᱴᱟᱝ ᱯᱚᱱᱚᱛ ᱨᱮᱭᱟᱜ 13 ᱜᱚᱴᱟᱝ ᱵᱤᱫᱷᱟᱱ ᱥᱚᱵᱷᱟ ᱟᱥᱚᱱ ᱨᱮᱭᱟᱜ ᱫᱚᱦᱲᱟ ᱵᱟᱪᱷᱱᱟᱣ ᱨᱮᱭᱟᱜ ᱵᱷᱳᱴ ᱟᱛᱟᱝ ᱠᱟᱹᱢᱤ ᱱᱟᱭ ᱱᱟᱯᱟᱭ ᱛᱮ ᱦᱩᱭ ᱮᱱᱟ᱾ ᱯᱚᱱᱚᱛ ᱨᱮᱭᱟᱜ ᱯᱩᱱᱭᱟ, ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ, ᱱᱚᱫᱤᱭᱟ ᱨᱮᱭᱟᱜ ᱨᱟᱱᱟᱜᱷᱟᱴ ᱫᱚᱠᱷᱤᱱ, ᱩᱛᱛᱚᱨ 24 ᱯᱚᱨᱜᱚᱱᱟ ᱨᱮᱭᱟᱜ ᱵᱟᱜᱽᱫᱟ ᱟᱨ ᱠᱳᱞᱠᱟᱛᱟ ᱨᱮᱭᱟᱜ ᱢᱟᱱᱤᱠᱛᱚᱞᱟ, ᱱᱚᱣᱟ ᱠᱚ ᱯᱩᱱᱭᱟ ᱟᱥᱚᱱ ᱨᱮ ᱛᱟᱨᱟᱥᱤᱧ 3 ᱴᱟᱲᱟᱝ ᱫᱷᱟᱹᱵᱤᱡ ᱛᱮ 50.43 ᱡᱚᱱᱟ ᱵᱷᱳᱴᱟᱨ ᱵᱷᱳᱴ ᱠᱚ ᱮᱢ ᱟᱠᱟᱫᱟ ᱢᱮᱱᱛᱮ ᱵᱟᱰᱟᱭ ᱟᱠᱟᱱᱟ᱾ ᱵᱷᱳᱴ ᱟᱛᱟᱝ ᱤᱫᱤ ᱠᱟᱛᱮ ᱢᱟᱨᱟᱝ ᱞᱮᱠᱟᱱᱟᱜ ᱵᱟᱹᱲᱤᱡ ᱠᱷᱚᱵᱚᱨ ᱫᱚ ᱵᱟᱝ ᱧᱟᱢ ᱟᱠᱟᱱᱟ᱾ ᱠᱳᱞᱠᱟᱛᱟ ᱨᱮᱭᱟᱜ ᱢᱟᱱᱤᱠᱛᱚᱞᱟ ᱨᱮ ᱠᱤᱪᱷᱩ ᱚᱥᱟᱱᱛᱤ ᱨᱮᱱᱟᱜ ᱠᱷᱚᱵᱚᱨ ᱧᱟᱢ ᱟᱠᱟᱱᱟ᱾ ᱫᱤᱥᱚᱢ ᱨᱮ ᱰᱮᱝᱜᱤ ᱢᱚᱠᱟᱵᱤᱞᱟ ᱥᱟᱹᱛ ᱥᱟᱯᱲᱟᱣ ᱛᱩᱱᱩᱠᱷᱤᱭᱟᱹ ᱠᱟᱛᱮ ᱧᱮᱧᱮᱞ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱡᱚᱜᱚᱛ ᱯᱨᱚᱠᱟᱥ ᱱᱟᱰᱰᱟ ᱛᱮᱦᱮᱧ ᱱᱟᱣᱟ ᱫᱤᱞᱞᱤ ᱨᱮ ᱢᱚᱱᱛᱨᱚᱠ ᱨᱮᱱ ᱞᱟᱯᱷᱟᱝ ᱛᱷᱚᱠ ᱨᱮᱱ ᱚᱯᱷᱤᱥᱟᱨ ᱠᱚ ᱟᱛᱮ ᱫᱩᱲᱩᱵ ᱧᱟᱯᱟᱢ ᱮᱱᱟ᱾ ᱫᱩᱯᱲᱩᱵ ᱛᱟᱭᱱᱚᱢ ᱠᱷᱚᱵᱚᱨᱤᱭᱟᱹ ᱴᱷᱮᱱᱮ ᱢᱮᱱ ᱠᱮᱫᱟ, ᱰᱮᱝᱜᱤ ᱢᱚᱠᱟᱵᱤᱞᱟ ᱟᱨ ᱵᱮᱵᱚᱥᱛᱷᱟᱯᱚᱱᱟ ᱨᱮ ᱢᱚᱱᱛᱨᱚᱠ ᱠᱤᱪᱷᱩ ᱠᱟᱹᱢᱤ ᱯᱚᱱᱛᱷᱟᱭ ᱛᱮᱭᱟᱨᱮᱫ ᱠᱟᱱᱟ ᱟᱨ ᱚᱱᱟ ᱵᱤᱥᱚᱭ ᱨᱮ ᱠᱮᱱᱫᱨᱚ ᱯᱚᱱᱚᱛ ᱠᱚ ᱥᱟᱶᱛᱮ ᱢᱤᱫ ᱛᱮᱭ ᱠᱟᱹᱢᱤ ᱤᱫᱤᱭᱮᱫᱟ᱾ ᱥᱤᱵᱤᱟᱭ ᱛᱚᱫᱚᱱᱛᱚ ᱵᱮᱯᱟᱨ ᱨᱮ ᱯᱚᱥᱪᱤᱢ ᱵᱚᱝᱜᱚ ᱥᱚᱨᱠᱟᱨ ᱥᱟᱫᱷᱟᱨᱚᱱ ᱥᱚᱱᱢᱚᱛᱤ ᱛᱩᱞᱟᱹᱣ ᱦᱟᱛᱟᱣ ᱛᱟᱭᱚᱢ ᱦᱚᱸ ᱠᱮᱱᱫᱨᱤᱭᱚ ᱛᱚᱫᱚᱱᱛᱚ ᱥᱚᱝᱥᱛᱷᱟ ᱨᱮᱱᱟᱜ ᱢᱟᱢᱞᱟ ᱨᱩᱡᱩ ᱵᱤᱨᱳᱫᱷᱤ ᱠᱟᱛᱮ ᱯᱚᱱᱚᱛ ᱥᱚᱨᱠᱟᱨᱟᱜ ᱟᱵᱮᱫᱚᱱ ᱥᱩᱯᱨᱤᱢ ᱠᱳᱨᱴ ᱮ ᱟᱛᱟᱝ ᱠᱟᱫᱟ᱾ ᱱᱚᱣᱟ ᱵᱮᱯᱟᱨ ᱨᱮ ᱠᱮᱱᱫᱨᱤᱭᱚ ᱥᱚᱨᱠᱟᱨᱟᱜ ᱯᱨᱟᱛᱷᱚᱢᱤᱠ ᱟᱯᱚᱛᱛᱤ ᱠᱷᱟᱨᱤᱡ ᱠᱟᱛᱮ ᱵᱤᱪᱟᱹᱨᱤᱭᱟᱹ ᱵᱤ ᱟᱨ ᱜᱟᱵᱷᱟᱭ ᱟᱨ ᱥᱚᱱᱫᱤᱯ ᱢᱮᱦᱛᱟ ᱟᱜ ᱵᱮᱧᱪ ᱛᱮᱦᱮᱧ ᱢᱮᱱ ᱟᱠᱟᱫᱟᱭ, ᱯᱚᱱᱚᱛ ᱥᱚᱨᱠᱟᱨᱟᱜ ᱟᱵᱮᱫᱚᱱ ᱡᱩᱠᱛᱤ ᱜᱨᱟᱡᱽᱡᱚ᱾ ᱛᱚᱯᱚᱥᱤᱞᱤ ᱡᱟᱹᱛᱤ ᱟᱨ ᱩᱯᱚᱡᱟᱹᱛᱤ ᱥᱟᱵ ᱯᱞᱮᱱ ᱛᱚᱦᱚᱵᱤᱞ ᱠᱷᱚᱱ ᱠᱟᱹᱣᱰᱤ ᱥᱚᱨᱟᱣ ᱠᱟᱛᱮ ᱚᱱᱟ ᱯᱚᱱᱚᱛ ᱨᱮᱭᱟᱜ ᱢᱚᱬᱮ ᱜᱚᱴᱟᱝ ᱯᱟᱱᱛᱷᱟ ᱨᱮ ᱵᱮᱣᱦᱟᱨ ᱠᱚᱨᱟᱣ ᱱᱤᱭᱮᱛᱮ ᱠᱚᱨᱱᱟᱴᱚᱠ ᱥᱚᱨᱠᱟᱨᱟᱜ ᱨᱤᱯᱳᱨᱴ ᱮ ᱛᱚᱞᱚᱵ ᱟᱠᱟᱫᱟ ᱡᱟᱹᱛᱤᱭᱚ ᱛᱚᱯᱚᱥᱤᱞᱤ ᱠᱚᱢᱤᱥᱚᱱ᱾ ᱫᱟᱨᱟᱠᱟᱱ 7 ᱢᱟᱦᱟ ᱵᱷᱤᱛᱤᱨ ᱨᱮ ᱨᱤᱯᱳᱨᱴ ᱡᱚᱢᱟ ᱮᱢᱚᱜ ᱢᱮᱱ ᱟᱠᱟᱱᱟ᱾ ᱢᱮᱱ ᱛᱚᱨᱟ ᱞᱮᱠ ᱠᱟᱱᱟ, ᱠᱚᱨᱱᱟᱴᱚᱠ ᱥᱚᱨᱠᱟᱨ ᱱᱚᱣᱟ ᱠᱤᱱ ᱵᱟᱨᱭᱟ ᱛᱚᱦᱚᱵᱤᱞ ᱠᱷᱚᱱ 14,000 ᱠᱟᱨᱳᱲ ᱴᱟᱠᱟ ᱵᱮᱥᱤ ᱠᱟᱹᱣᱰᱤ ᱥᱚᱨᱟᱣ ᱠᱟᱛᱮ ᱚᱱᱟ ᱨᱟᱡᱽᱡᱚ ᱥᱚᱨᱠᱟᱨᱤ ᱯᱨᱚᱠᱚᱞᱯᱚ ᱨᱮ ᱵᱮᱣᱦᱟᱨ ᱟᱠᱟᱫᱟᱭ ᱢᱮᱱᱛᱮ ᱞᱟᱹᱞᱤᱥ᱾ ᱯᱚᱱᱚᱛ ᱥᱚᱨᱠᱟᱨ ᱫᱚ ᱯᱚᱱᱚᱛ ᱨᱮᱭᱟᱜ ᱤᱨᱟᱹᱞ ᱜᱚᱴᱟᱝ ᱠᱮᱱᱫᱨᱤᱭᱚ ᱡᱤᱦᱚᱨ ᱨᱮ ᱥᱮ ᱥᱚᱝᱥᱳᱫᱷᱚᱱᱟᱜᱟᱨ ᱨᱮ ᱴᱮᱞᱤᱢᱮᱰᱤᱥᱤᱱ ᱯᱚᱨᱤᱥᱮᱵᱟᱭ ᱪᱟᱹᱞᱩ ᱟᱠᱟᱫᱟ᱾ ᱯᱨᱮᱥᱤᱰᱮᱱᱥᱤ, ᱵᱟᱨᱩᱭᱯᱩᱨ, ᱫᱚᱢᱫᱚᱢ, ᱵᱚᱦᱚᱨᱚᱢᱯᱩᱨ, ᱢᱮᱫᱤᱱᱤᱯᱩᱨ, ᱵᱚᱨᱫᱷᱚᱢᱟᱱ, ᱵᱟᱞᱩᱨᱜᱷᱟᱴ ᱟᱨ ᱡᱚᱞᱯᱟᱭᱜᱩᱲᱤ ᱨᱮ ᱦᱮᱱᱟᱜ ᱟᱠᱟᱫ ᱠᱮᱱᱫᱨᱤᱭᱚ ᱥᱚᱝᱥᱳᱫᱷᱚᱱᱟᱜᱟᱨ ᱨᱮᱱ 12,000 ᱟᱵᱟᱥᱤᱠ ᱱᱚᱣᱟ ᱛᱮᱠᱚ ᱩᱯᱠᱟᱹᱨᱚᱜᱼᱟ ᱢᱮᱱᱛᱮ ᱠᱟᱨᱟ ᱫᱚᱯᱛᱚᱨ ᱮ ᱥᱚᱫᱚᱨ ᱟᱠᱟᱫᱟ᱾ ᱦᱟᱯᱮᱱ ᱫᱤᱱ ᱨᱮ ᱯᱚᱱᱚᱛ ᱨᱮᱭᱟᱜ 60 ᱜᱚᱴᱟᱝ ᱥᱚᱝᱥᱳᱫᱷᱚᱱᱟᱜᱟᱨ ᱨᱮ ᱱᱚᱣᱟ ᱯᱚᱨᱤᱥᱮᱵᱟ ᱧᱟᱢᱚᱜᱼᱟ ᱢᱮᱱᱛᱮ ᱠᱷᱚᱵᱚᱨ᱾ ᱮᱥᱮᱥᱥᱤ ᱵᱟᱦᱟᱞᱤ ᱫᱩᱨᱱᱤᱛᱤ ᱢᱟᱢᱞᱟ ᱨᱮ ᱥᱤᱵᱤᱟᱭ ᱛᱮᱦᱮᱧ ᱯᱷᱮᱨ ᱥᱟᱨᱫᱟᱱ ᱮᱵᱷᱮᱱᱤᱭᱩ ᱨᱮ ᱮᱥ ᱮᱱ ᱵᱚᱥᱩ ᱨᱟᱭ ᱠᱳᱢᱯᱟᱱᱤ ᱚᱯᱷᱤᱥ ᱨᱮᱭ ᱛᱚᱞᱟᱥᱤᱭᱮᱫᱟ᱾ ᱦᱚᱞᱟ ᱦᱚᱸ ᱳᱮᱢᱟᱨ ᱥᱤᱴ ᱠᱟᱱᱰ ᱨᱮ ᱥᱤᱵᱤᱟᱭ ᱚᱱᱟ ᱥᱚᱝᱥᱛᱷᱟ ᱨᱮᱱᱟᱜ ᱠᱟᱹᱢᱤᱭᱟᱹ ᱚᱲᱟᱜ ᱨᱮᱭ ᱛᱚᱞᱟᱥᱤ ᱟᱠᱟᱫᱟ᱾ ᱩᱛᱛᱚᱨ ᱯᱨᱚᱫᱮᱥ ᱨᱮᱭᱟᱜ ᱩᱱᱟᱣ ᱡᱮᱞᱟ ᱵᱟᱝᱜᱟᱨᱢᱟᱹᱣ ᱨᱮ ᱞᱚᱠᱷᱱᱚ ᱟᱜᱽᱨᱟ ᱮᱠᱥᱯᱨᱮᱥ ᱨᱮ ᱪᱮᱛᱟᱱ ᱨᱮ ᱡᱟᱛᱨᱤ ᱵᱳᱡᱷᱟᱭ ᱰᱚᱵᱚᱞ ᱰᱮᱠᱟᱨ ᱵᱟᱥ ᱟᱨ ᱛᱚᱣᱟ ᱵᱳᱡᱷᱟᱭ ᱴᱟᱝᱠᱟᱨ ᱜᱟᱹᱰᱤ ᱛᱟᱹᱠᱤᱡ ᱛᱮ ᱠᱚᱢ ᱠᱟᱛᱮ 18 ᱡᱚᱱᱟ ᱠᱚ ᱜᱚᱡ ᱟᱠᱟᱱᱟ᱾ ᱵᱟᱥ ᱜᱟᱹᱰᱤ ᱫᱚ ᱫᱤᱞᱞᱤ ᱠᱷᱚᱱ ᱵᱤᱦᱟᱨ ᱨᱮᱭᱟᱜ ᱥᱤᱛᱟᱢᱟᱨᱤ ᱥᱮᱱᱚᱜ ᱠᱟᱱ ᱛᱟᱦᱮᱸᱫ᱾ ᱡᱚᱠᱷᱚᱢ ᱠᱚ ᱢᱩᱫᱽᱨᱮ ᱢᱚᱬᱮ ᱡᱚᱱᱟᱜ ᱪᱤᱠᱤᱛᱥᱟ ᱞᱚᱠᱷᱱᱚ ᱦᱟᱥᱯᱟᱛᱟᱞ ᱨᱮ ᱪᱟᱞᱟᱜ ᱠᱟᱱ ᱛᱟᱠᱚᱣᱟ, ᱥᱟᱨᱮᱡ ᱠᱚᱣᱟᱜ ᱫᱚ ᱡᱮᱞᱟ ᱦᱟᱥᱯᱟᱛᱟᱞ ᱨᱮ ᱪᱟᱞᱟᱜ ᱠᱟᱱ ᱛᱟᱠᱚᱣᱟ᱾ ᱱᱚᱣᱟ ᱜᱷᱚᱴᱚᱱ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱢᱩᱠᱷᱤᱭᱟᱹ ᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ ᱛᱟᱠᱚ ᱜᱟᱹᱦᱤᱨ ᱫᱩᱠ ᱠᱚ ᱥᱚᱫᱚᱨ ᱟᱠᱟᱫᱟ᱾ ᱢᱟᱨᱟᱝ ᱢᱚᱱᱛᱨᱤ ᱫᱚ ᱯᱨᱚᱫᱷᱟᱱ ᱢᱚᱱᱛᱨᱤ ᱡᱟᱛᱤᱭᱚ ᱛᱨᱟᱱ ᱛᱚᱦᱚᱵᱤᱞ ᱠᱷᱚᱱ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱯᱤᱪᱷᱩ 2 ᱞᱟᱠᱷ ᱟᱨ ᱡᱚᱠᱷᱚᱢ ᱠᱚᱫᱚ 50,000 ᱠᱟᱛᱮ ᱴᱟᱠᱟ ᱮᱢᱚᱜ ᱠᱟᱛᱷᱟᱭ ᱪᱷᱟᱹᱴᱭᱟᱹᱨ ᱟᱠᱟᱫᱟ᱾ ᱦᱟᱨᱟᱨᱮᱛ ᱨᱮ ᱛᱮᱦᱮᱧ ᱛᱮᱥᱟᱨ T20 cricket match ᱨᱮ ᱵᱷᱟᱨᱚᱛ ᱟᱨ ᱡᱤᱢᱵᱟᱵᱣᱮ ᱠᱤᱱ ᱧᱟᱯᱟᱢ ᱟᱠᱟᱱᱟ᱾ ᱱᱚᱛᱮ ᱞᱚᱨᱰᱥ ᱨᱮ ᱛᱮᱦᱮᱧ ᱤᱝᱞᱮᱱᱰ ᱟᱨ ᱳᱭᱮᱥᱴ ᱤᱱᱰᱤᱡᱽ ᱢᱩᱫᱽᱨᱮ ᱯᱳᱭᱞᱳ ᱠᱨᱤᱠᱮᱴ ᱴᱮᱥᱴ ᱮᱛᱚᱦᱚᱵᱚᱜ ᱠᱟᱱᱟ᱾ ᱪᱮᱱᱱᱟᱭ ᱨᱮᱭᱟᱜ ᱮᱢ ᱮ ᱪᱤᱫᱟᱢᱵᱚᱨᱚᱢ ᱥᱴᱮᱰᱤᱭᱟᱢ ᱨᱮ ᱦᱚᱞᱟᱱᱚᱜ ᱦᱩᱭᱮᱱ ᱛᱤᱨᱞᱟᱹ ᱠᱚᱣᱟᱜ ᱛᱮᱥᱟᱨ T20 cricket match ᱨᱮ ᱵᱷᱟᱨᱚᱛ ᱫᱚ 10 ᱩᱭᱠᱮᱴ ᱛᱮ ᱫᱚᱠᱠᱷᱤᱱ ᱟᱯᱷᱨᱤᱠᱟᱭ ᱦᱟᱨᱟᱣ ᱟᱠᱟᱫᱮᱭᱟ᱾ ᱟᱨᱡᱮᱱᱴᱤᱱᱟ ᱫᱚ ᱠᱳᱯᱟ ᱟᱢᱮᱨᱤᱠᱟ ᱯᱷᱩᱴᱵᱚᱞ ᱨᱮᱱᱟᱜ ᱯᱷᱟᱭᱱᱮᱞ ᱨᱮᱭ ᱨᱟᱠᱟᱵ ᱟᱠᱟᱱᱟ᱾ ᱛᱮᱦᱮᱧ ᱯᱳᱭᱞᱳ ᱥᱮᱢᱤ ᱯᱷᱟᱭᱱᱮᱞ ᱨᱮ ᱟᱨᱡᱮᱱᱴᱤᱱᱟ ᱫᱚ 2-0 ᱜᱳᱞ ᱛᱮ ᱠᱟᱱᱟᱰᱟᱭ ᱦᱟᱨᱟᱣ ᱟᱠᱟᱫᱮᱭᱟ᱾ ᱜᱟᱯᱟᱱᱚᱜ ᱫᱚᱥᱟᱨ ᱥᱮᱢᱤ ᱯᱷᱟᱭᱱᱮᱞ ᱨᱮ ᱩᱨᱩᱜᱩᱭᱮ ᱟᱨ ᱠᱚᱞᱚᱢᱵᱤᱭᱟ ᱠᱤᱱ ᱧᱟᱯᱟᱢᱟ᱾ ᱱᱚᱛᱮ ᱥᱯᱮᱱ ᱫᱚ ᱩᱭᱮᱯᱷᱟ ᱤᱭᱩᱨᱳᱯᱤᱭᱟᱱ ᱯᱷᱩᱴᱵᱚᱞ ᱪᱟᱢᱯᱤᱭᱟᱱᱥᱤᱯ ᱨᱮᱭᱟᱜ ᱯᱷᱟᱭᱱᱮᱞ ᱨᱮᱭ ᱨᱟᱠᱟᱵ ᱟᱠᱟᱱᱟ᱾ ᱡᱟᱨᱢᱟᱱᱤ ᱨᱮᱭᱟᱜ ᱢᱤᱭᱩᱱᱤᱠ ᱨᱮ ᱦᱚᱞᱟᱱᱚᱜ ᱯᱳᱭᱞᱳ ᱥᱮᱢᱤ ᱯᱷᱟᱭᱱᱮᱞ ᱨᱮ ᱥᱯᱮᱱ 2-1 ᱜᱳᱞ ᱛᱮ ᱯᱷᱨᱟᱱᱥ ᱮ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱯᱷᱤᱞᱤᱯ ᱢᱟᱨᱰᱤ᱾ ᱪᱮᱫ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ? ᱪᱮᱫ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ? ᱪᱮᱫ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ? ᱪᱮᱫ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ? ᱤᱪᱟᱹᱜ ᱪᱟᱨᱮᱡ ᱥᱟᱨ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹᱜ ᱪᱟᱹᱭ ᱪᱟᱨᱮ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱟᱪ ᱠᱟᱪ ᱠᱟᱸᱫᱟᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱟᱪ ᱠᱟᱪ ᱠᱟᱸᱫᱟᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱦᱟᱹᱨᱤ ᱨᱮ᱾ ᱤᱪᱟᱹᱜ ᱥᱟᱨᱮᱡ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹᱜ ᱪᱟᱨᱮᱡ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱷᱟᱪ ᱠᱷᱟᱪ ᱠᱟᱸᱫᱟ ᱦᱟᱹᱨᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱥᱳᱥᱟᱞ ᱢᱤᱰᱤᱭᱟ ᱟᱨ ᱥᱟᱱᱛᱟᱲ ᱛᱤᱨᱞᱟᱹ ᱠᱚ᱾ ᱛᱷᱩᱛᱤᱭᱮᱫᱟᱭ ᱚᱧᱡᱚᱞᱤ ᱠᱤᱥᱠᱩ᱾ ᱥᱳᱥᱟᱞ ᱢᱤᱰᱤᱭᱟ ᱟᱨ ᱛᱤᱨᱞᱟᱹ ᱦᱚᱯᱚᱱ, ᱢᱮᱱᱫᱚ ᱥᱟᱢᱟᱡᱤᱭᱟᱹ ᱡᱳᱜᱟᱡᱳᱜᱽ ᱛᱟᱞᱢᱟ ᱟᱨ ᱛᱤᱨᱞᱟᱹ ᱦᱚᱯᱚᱱ᱾ ᱥᱟᱢᱟᱡᱤᱭᱟᱹ ᱡᱳᱜᱟᱡᱳᱜᱽ ᱛᱟᱞᱢᱟ ᱞᱮᱠᱟ ᱛᱮᱫᱚ ᱛᱟᱞᱢᱟ ᱠᱚᱫᱚ ᱦᱩᱭᱩᱜ ᱠᱟᱱᱟ ᱠᱚᱢᱯᱤᱭᱩᱴᱟᱨ, ᱥᱢᱟᱨᱴᱯᱷᱳᱱ, ᱟᱭᱯᱷᱳᱱ᱾ ᱱᱚᱣᱟ ᱠᱚ ᱫᱟᱨᱟᱭ ᱛᱮ ᱤᱱᱴᱟᱨᱱᱮᱴ ᱛᱟᱞᱟᱛᱮ ᱡᱟᱦᱟᱸᱭ ᱦᱚᱲ ᱜᱮ ᱟᱭᱟᱜ ᱢᱚᱛᱟᱢᱚᱛ, ᱪᱤᱱᱛᱟᱹ ᱵᱷᱟᱵᱽᱱᱟ, ᱵᱷᱤᱰᱤᱭᱳ ᱮᱢᱟᱱ ᱮᱴᱟᱜ ᱦᱚᱲ ᱠᱚ ᱛᱟᱞᱟ ᱦᱟᱹᱴᱤᱧ ᱠᱟᱛᱮ ᱮᱯᱮᱢ ᱪᱟᱯᱟᱞ ᱫᱟᱲᱮᱭᱟᱜᱼᱟ᱾ ᱱᱚᱣᱟ ᱠᱚᱫᱚ ᱦᱩᱭᱩᱜ ᱠᱟᱱᱟ ᱥᱟᱶᱛᱟ ᱟᱹᱨᱤ ᱡᱳᱜᱟᱡᱳᱜᱽ ᱢᱟᱫᱽᱫᱷᱚᱢ ᱥᱮ ᱛᱟᱞᱢᱟ ᱨᱮᱭᱟᱜ ᱡᱤᱣᱤ᱾ ᱥᱟᱶᱛᱟ ᱟᱹᱨᱤ ᱡᱳᱜᱟᱡᱳᱜᱽ ᱛᱟᱞᱢᱟ ᱫᱚ ᱚᱱᱞᱟᱭᱤᱱ ᱥᱟᱶᱛᱟ ᱟᱹᱨᱤ ᱡᱟᱞᱟᱢ ᱜᱚᱲᱦᱟᱭ ᱨᱮ ᱜᱚᱲᱚᱭ ᱮᱢᱚᱜᱼᱟ, ᱡᱟᱦᱟᱸ ᱛᱮᱫᱚ ᱥᱟᱢᱟᱡᱤᱭᱟᱹ ᱛᱚᱱᱚᱞᱮ ᱠᱮᱴᱮᱡᱟ᱾ ᱦᱮᱡ ᱟᱹᱜᱩ ᱟᱠᱟᱱ ᱯᱨᱤᱱᱴ ᱟᱨ ᱤᱞᱮᱠᱴᱨᱚᱱᱤᱠ ᱢᱤᱰᱤᱭᱟ ᱛᱟᱞᱢᱟ ᱨᱮᱫᱚ ᱢᱤᱫᱴᱟᱝ ᱜᱮ ᱯᱷᱮᱰᱟᱛ ᱟᱨ ᱛᱟᱭᱚᱢ ᱧᱟᱢᱚᱜᱼᱟ᱾ ᱥᱟᱢᱟᱡᱤᱭᱟᱹ ᱥᱮ ᱥᱟᱶᱛᱟ ᱟᱹᱨᱤ ᱛᱟᱞᱢᱟ ᱫᱚ ᱤᱞᱮᱠᱴᱨᱚᱱᱤᱠ ᱟᱨ ᱯᱨᱤᱱᱴ ᱢᱤᱰᱤᱭᱟ ᱠᱷᱚᱱ ᱫᱚ ᱡᱩᱫᱟᱹ ᱜᱮᱭᱟ᱾ ᱥᱟᱢᱟᱡᱤᱭᱟᱹ ᱜᱚᱱᱚᱢᱟᱫᱽᱫᱷᱚᱢ ᱛᱟᱞᱟᱛᱮ ᱥᱟᱶᱛᱟ ᱟᱹᱨᱤ ᱛᱟᱞᱢᱟ ᱨᱮᱭᱟᱜ ᱮᱥᱮᱨᱚᱜ ᱧᱮᱞ ᱧᱟᱢᱚᱜᱼᱟ᱾ ᱚᱱᱟ ᱠᱚ ᱢᱩᱫᱽᱨᱮ ᱦᱩᱭᱩᱜ ᱠᱟᱱᱟ, ᱯᱳᱭᱞᱳ ᱛᱮᱫᱚ ᱯᱷᱮᱥᱵᱩᱠ, ᱡᱮᱜᱮᱛ ᱨᱮ ᱥᱟᱢᱟᱡᱤᱭᱟᱹ ᱡᱳᱜᱟᱡᱳᱜᱽ ᱛᱮᱭᱟᱨ ᱨᱮᱭᱟᱜ ᱳᱭᱮᱵᱥᱟᱭᱤᱴ᱾ ᱡᱟᱦᱟᱸ ᱛᱤᱱᱟᱹᱜ ᱧᱮᱞᱚᱜ ᱠᱟᱱ ᱤᱱᱴᱟᱨᱱᱮᱴ ᱥᱟᱢᱟᱡᱤᱭᱟᱹ ᱛᱟᱞᱢᱟ ᱠᱷᱚᱱ ᱫᱷᱟᱹᱨᱛᱤ ᱡᱟᱠᱟᱛ ᱨᱮ ᱢᱟᱨᱟᱝ ᱛᱟᱞᱢᱟ ᱫᱚ ᱦᱩᱭᱩᱜ ᱠᱟᱱᱟ ᱯᱷᱮᱥᱵᱩᱠ᱾ ᱱᱚᱣᱟ ᱫᱚ 2004 ᱥᱟᱞ ᱨᱮ ᱢᱟᱨᱠᱤᱱ ᱡᱩᱠᱛᱚᱨᱟᱥᱴᱨᱚ ᱨᱮᱱ ᱢᱟᱨᱠ ᱡᱩᱠᱟᱨᱵᱟᱨᱜ ᱯᱷᱮᱥᱵᱩᱠ ᱧᱩᱛᱩᱢ ᱡᱟᱞᱟᱢ ᱫᱚᱭ ᱛᱮᱭᱟᱨ ᱥᱟᱹᱛ ᱞᱮᱫᱟ᱾ ᱯᱷᱮᱥᱵᱩᱠ ᱠᱚ ᱵᱮᱣᱦᱟᱨ ᱮᱫᱟ ᱦᱚᱲ ᱞᱮᱠᱷᱟ ᱫᱚ ᱡᱮᱜᱮᱛ ᱡᱟᱠᱟᱛ ᱨᱮ 500 ᱠᱳᱲᱳᱨ ᱜᱟᱱ ᱦᱩᱭᱩᱜᱼᱟ, ᱡᱟᱦᱟᱸ ᱨᱮ 13 ᱠᱷᱚᱱ 17 ᱵᱚᱪᱷᱚᱨ ᱩᱢᱮᱨᱟᱱ ᱠᱚᱲᱟ ᱠᱩᱲᱤ ᱠᱚ ᱢᱩᱫᱽᱨᱮ 60% ᱠᱷᱚᱱ ᱡᱟᱹᱥᱛᱤ ᱦᱚᱲᱟᱜ ᱜᱮ ᱥᱟᱢᱟᱡᱤᱭᱟᱹ ᱡᱳᱜᱟᱡᱳᱜᱽ ᱯᱨᱚᱯᱷᱟᱭᱤᱞ ᱢᱮᱱᱟᱜ ᱛᱟᱠᱚᱣᱟ᱾ ᱚᱱᱟ ᱠᱚ ᱢᱩᱫᱽᱨᱮ ᱵᱷᱟᱨᱚᱛ ᱫᱤᱥᱚᱢ ᱨᱮ 24 ᱠᱳᱴᱤ 10 ᱞᱟᱠᱷ᱾ ᱱᱟᱦᱟᱜ ᱫᱚ ᱥᱟᱶᱛᱟ ᱟᱹᱨᱤ ᱛᱟᱞᱢᱟ ᱠᱚ ᱢᱩᱫᱽᱨᱮ ᱯᱷᱮᱥᱵᱩᱠ ᱫᱚ ᱢᱟᱱᱣᱟ ᱡᱤᱭᱚᱱ ᱨᱮ ᱜᱟᱹᱦᱤᱨ ᱮᱥᱮᱨ ᱮ ᱫᱚᱦᱚ ᱤᱫᱤᱭᱮᱫ ᱠᱟᱱᱟ᱾ ᱫᱷᱟᱹᱨᱛᱤ ᱨᱮᱭᱟᱜ ᱢᱤᱫ ᱠᱚᱪᱟ ᱠᱷᱚᱱ ᱟᱨ ᱢᱤᱫ ᱠᱚᱪᱟ ᱨᱮᱱ ᱢᱟᱱᱣᱟ ᱠᱚ ᱢᱩᱫᱽᱨᱮ ᱡᱳᱜᱟᱡᱳᱜᱽ ᱛᱟᱞᱟᱛᱮ ᱥᱟᱹᱜᱟᱹᱭ ᱮ ᱛᱮᱭᱟᱨᱮᱫ ᱠᱟᱱᱟ᱾ ᱯᱷᱮᱥᱵᱩᱠ ᱨᱮᱭᱟᱜ ᱡᱟᱹᱫᱩ ᱛᱮ ᱥᱟᱦᱟ ᱟᱠᱟᱫᱟᱭ ᱥᱟᱶᱛᱟ ᱟᱹᱨᱤ ᱵᱷᱮᱯᱮᱜᱮᱫ᱾ ᱯᱷᱮᱥᱵᱩᱠ ᱛᱟᱞᱢᱟ ᱨᱮᱱ ᱨᱟᱹᱥᱤᱭᱟᱹ ᱠᱚᱫᱚ ᱟᱠᱚ ᱠᱩᱥᱤ ᱡᱟᱦᱟᱸᱭ ᱜᱮ ᱜᱟᱛᱮᱜ ᱞᱟᱹᱜᱤᱫ ᱱᱮᱦᱚᱨ ᱠᱚ ᱵᱷᱮᱡᱟ ᱫᱟᱲᱮᱭᱟᱠᱚᱣᱟ᱾ ᱟᱨᱦᱚᱸ ᱡᱟᱦᱟᱸᱭᱟᱜ ᱜᱮ ᱜᱟᱛᱮ ᱱᱮᱣᱛᱟᱭ ᱨᱩᱣᱟᱹᱲ ᱫᱟᱲᱮᱭᱟᱜᱼᱟ᱾ ᱯᱷᱮᱥᱵᱩᱠ ᱛᱟᱞᱟᱛᱮ ᱥᱮᱭᱟᱨ ᱟᱠᱟᱱ ᱪᱤᱛᱟᱹᱨ, ᱵᱷᱤᱰᱤᱭᱳ, ᱢᱚᱛᱟᱢᱚᱛ ᱪᱮᱛᱟᱱ ᱨᱮᱦᱚᱸᱭ ᱨᱚᱲ ᱫᱟᱲᱮᱭᱟᱜᱼᱟ᱾ ᱱᱚᱣᱟ ᱛᱟᱞᱟᱛᱮ ᱥᱟᱶᱛᱟ ᱢᱟᱹᱱᱢᱤ ᱠᱚ ᱵᱩᱜᱤ ᱵᱟᱹᱲᱤᱡ ᱫᱤᱥ ᱦᱩᱫᱤᱥ ᱥᱟᱶ ᱥᱟᱶᱛᱮ ᱫᱷᱟᱹᱨᱛᱤ ᱨᱮᱭᱟᱜ ᱟᱭᱢᱟ ᱞᱮᱠᱟᱱ ᱰᱚᱜᱚᱨ ᱠᱚ ᱵᱟᱲᱟᱭ ᱫᱟᱲᱮᱭᱟᱜᱼᱟ ᱟᱨ ᱠᱚ ᱵᱟᱲᱟᱭ ᱦᱚᱪᱚ ᱫᱟᱲᱮᱭᱟᱠᱚᱣᱟ᱾ ᱫᱷᱟᱹᱨᱛᱤ ᱡᱟᱠᱟᱛ ᱨᱮᱱ ᱢᱟᱹᱱᱢᱤ ᱥᱟᱶᱛᱮ ᱜᱟᱛᱮ ᱥᱟᱹᱜᱟᱹᱭ ᱠᱚ ᱛᱮᱭᱟᱨ ᱫᱟᱲᱮᱭᱟᱜᱼᱟ ᱟᱨ ᱟᱠᱚ ᱢᱚᱱ ᱠᱩᱥᱤ ᱢᱤᱫ ᱰᱚᱸᱰᱮᱠ ᱛᱮ ᱜᱟᱛᱮ ᱥᱟᱹᱜᱟᱹᱭ ᱠᱚ ᱛᱚᱯᱟᱜ ᱫᱟᱲᱮᱭᱟᱜᱼᱟ᱾ ᱫᱷᱟᱹᱨᱛᱤ ᱨᱮᱭᱟᱜ ᱡᱟᱦᱟᱸ ᱠᱚᱬ ᱠᱷᱚᱱ ᱜᱮ ᱱᱚᱣᱟ ᱛᱟᱞᱢᱟ ᱛᱟᱞᱟᱛᱮ ᱜᱟᱛᱮ ᱠᱚ ᱨᱚᱯᱚᱲ ᱫᱟᱲᱮᱭᱟᱜᱼᱟ᱾ ᱫᱚᱥᱟᱨ ᱫᱚ ᱵᱞᱚᱜ᱾ ᱵᱞᱚᱜ ᱟᱹᱲᱟᱹ ᱫᱚ ᱣᱮᱵ ᱞᱚᱜ ᱠᱷᱚᱱ ᱦᱮᱡ ᱟᱠᱟᱱᱟ, ᱡᱟᱦᱟᱸ ᱨᱮᱭᱟᱜ ᱢᱮᱱᱮᱛ ᱫᱚ ᱦᱩᱭᱩᱜ ᱠᱟᱱᱟ ᱜᱟᱯᱟᱞᱢᱟᱨᱟᱣ ᱨᱮᱭᱟᱜ ᱥᱟᱭᱤᱴ᱾ ᱱᱟᱦᱟᱜ ᱡᱮᱜᱮᱛ ᱨᱮ ᱡᱟᱦᱟᱱᱟᱜ ᱵᱟᱰᱟᱭ ᱛᱮᱱᱟᱜ ᱟᱹᱰᱤ ᱞᱟᱹᱠᱛᱤ ᱯᱟᱲᱟᱣ ᱟᱠᱟᱱᱟ᱾ ᱯᱩᱛᱷᱤ ᱥᱮ ᱯᱚᱛᱚᱵ ᱢᱩᱨᱟᱹᱭ ᱨᱮ ᱦᱟᱡᱟᱨ ᱦᱟᱡᱟᱨ ᱯᱩᱛᱷᱤ ᱨᱮ ᱞᱟᱹᱠᱛᱤ ᱨᱮᱱᱟᱜ ᱵᱟᱰᱟᱭ ᱛᱮᱱᱟᱜ ᱯᱟᱸᱡᱟ ᱨᱮ ᱟᱭᱢᱟ ᱚᱠᱛᱚᱭ ᱦᱟᱛᱟᱣᱟ ᱥᱮ ᱟᱡᱷᱟᱴ ᱦᱚᱸ ᱦᱩᱭᱩᱜᱼᱟ᱾ ᱟᱨ ᱱᱚᱣᱟ ᱦᱟᱨᱠᱮᱛ ᱠᱷᱚᱱ ᱨᱤᱦᱟᱹᱭ ᱧᱟᱢ ᱞᱟᱹᱜᱤᱫ ᱛᱮ ᱤᱱᱴᱟᱨᱱᱮᱴ ᱨᱮᱭᱟᱜ ᱜᱚᱲᱚ ᱦᱟᱛᱟᱣ ᱠᱟᱛᱮ ᱠᱟᱹᱢᱤ ᱥᱩᱥᱟᱹᱨ ᱟᱠᱟᱱᱟ᱾ ᱛᱟᱭᱚᱢ ᱫᱟᱨᱟᱢ ᱚᱱᱟ ᱤᱱᱴᱟᱨᱱᱮᱴ ᱨᱮᱭᱟᱜ ᱠᱟᱹᱨᱫᱷᱟᱹᱱᱤ ᱫᱚ ᱵᱞᱚᱜ ᱢᱮᱱᱛᱮ ᱵᱟᱰᱟᱭ ᱟᱠᱟᱱᱟ᱾ ᱱᱚᱣᱟ ᱛᱟᱞᱢᱟ ᱛᱟᱞᱟᱛᱮ ᱡᱟᱦᱟᱸᱭ ᱡᱟᱦᱟᱱᱟᱜ ᱥᱟᱸᱫᱮᱥᱮ ᱥᱟᱢᱟᱝᱟ, ᱩᱱᱤ ᱫᱚ ᱵᱞᱚᱜᱟᱨ ᱠᱚ ᱢᱮᱛᱟᱭᱟ᱾ ᱢᱟᱹᱱᱢᱤᱭᱟᱜ ᱵᱟᱰᱟᱭ ᱨᱮᱱᱟᱜ ᱥᱟᱱᱟ ᱢᱟᱨᱚᱛ ᱞᱟᱹᱜᱤᱫ ᱵᱞᱚᱜ ᱨᱮᱭᱟᱜ ᱚᱥᱟᱢᱵᱷᱮᱲ ᱮᱱᱮᱢ ᱢᱮᱱᱟᱜ ᱟᱠᱟᱫᱟ᱾ ᱥᱟᱨᱟ ᱜᱷᱟᱹᱲᱤᱡ ᱢᱟᱹᱱᱢᱤ ᱵᱞᱚᱜ ᱨᱮᱭᱟᱜ ᱱᱟᱯᱟᱭ ᱪᱟᱦᱤᱫᱟ ᱪᱮᱛᱟᱱ ᱨᱮ ᱵᱩᱱᱤᱭᱟᱹᱫ ᱵᱟᱰᱟᱭ ᱨᱮᱭᱟᱜ ᱮ ᱛᱚᱞᱟᱥ ᱮᱫᱟᱭ᱾ ᱟᱨᱦᱚᱸ ᱠᱷᱚᱸᱫᱽᱨᱚᱱ ᱛᱟᱞᱟᱛᱮ ᱱᱟᱱᱟ ᱦᱩᱱᱟᱹᱨ ᱠᱟᱹᱢᱤ ᱯᱟᱸᱡᱟᱭ ᱜᱚᱴᱟᱭᱮᱫᱟ᱾ ᱱᱚᱝᱠᱟ ᱠᱟᱛᱮ ᱜᱮ ᱫᱤᱱᱟᱹᱢ ᱞᱟᱠᱷ ᱞᱟᱠᱷ ᱱᱟᱣᱟ ᱵᱞᱚᱜ ᱨᱮᱭᱟᱜ ᱡᱟᱱᱟᱢ ᱦᱩᱭᱩᱜ ᱠᱟᱱᱟ᱾ ᱚᱱᱟ ᱥᱟᱶᱛᱮ ᱛᱮᱭᱟᱨᱚᱜ ᱠᱟᱱᱟ ᱚᱱᱞᱟᱭᱤᱱ ᱨᱮ ᱠᱳᱴᱤ ᱠᱳᱴᱤ ᱚᱱᱚᱞ᱾ ᱛᱮᱥᱟᱨᱟᱜ ᱫᱚ ᱦᱩᱭᱩᱜ ᱠᱟᱱᱟ ᱤᱭᱩᱴᱩᱵᱽ᱾ ᱤᱭᱩᱴᱩᱵᱽ ᱫᱚ ᱢᱤᱫᱴᱟᱝ ᱵᱷᱤᱰᱤᱭᱳ ᱮᱯᱮᱢ ᱪᱟᱯᱟᱞ ᱨᱮᱭᱟᱜ ᱥᱟᱭᱤᱴ᱾ ᱱᱚᱣᱟ ᱫᱚ ᱱᱟᱦᱟᱜ ᱤᱱᱴᱟᱨᱱᱮᱴ ᱡᱚᱜᱚᱛ ᱨᱮ ᱦᱚᱲ ᱠᱚ ᱞᱟᱹᱜᱤᱫ ᱵᱷᱤᱰᱤᱭᱳ ᱥᱟᱭᱤᱴ, ᱡᱟᱦᱟᱸ ᱛᱟᱞᱢᱟ ᱛᱟᱞᱟᱛᱮ ᱵᱷᱤᱰᱤᱭᱳᱭ ᱟᱯᱞᱳᱰ, ᱧᱮᱞ ᱟᱨ ᱮᱯᱮᱢ ᱪᱟᱯᱟᱞ ᱠᱟᱹᱢᱤ ᱠᱚ ᱠᱚᱨᱟᱣ ᱫᱟᱲᱮᱭᱟᱜᱼᱟ᱾ ᱤᱭᱩᱴᱩᱵᱽ ᱛᱟᱞᱟᱛᱮ ᱞᱟᱭᱤᱵᱷ ᱠᱚᱨᱟᱜ ᱠᱟᱱᱟ, ᱢᱮᱱᱫᱚ ᱤᱭᱩᱴᱩᱵᱽ ᱛᱟᱞᱟᱛᱮ ᱫᱤᱥᱚᱢ ᱨᱮᱱ ᱥᱟᱱᱟᱢ ᱢᱟᱹᱱᱢᱤ ᱴᱷᱮᱱ ᱜᱷᱚᱴᱟᱜ ᱠᱟᱱ ᱜᱷᱚᱴᱚᱱᱟ, ᱜᱷᱚᱴᱟᱜ ᱥᱟᱶᱛᱮ ᱥᱟᱱᱟᱢ ᱦᱚᱲᱟᱜ ᱛᱤᱨᱮ ᱥᱮᱴᱮᱨᱚᱜ ᱠᱟᱱᱟ᱾ ᱯᱩᱱᱟᱜ ᱫᱚ ᱜᱩᱜᱩᱞ ᱯᱞᱟᱥ᱾ ᱜᱩᱜᱩᱞ ᱯᱞᱟᱥ ᱫᱚ ᱦᱩᱭᱩᱜ ᱠᱟᱱᱟ ᱥᱟᱨᱪ ᱤᱧᱡᱤᱱ, ᱜᱩᱜᱩᱞᱟᱜ ᱥᱟᱢᱟᱡᱤᱭᱟᱹ ᱡᱳᱜᱟᱡᱳᱜᱽ ᱨᱮᱭᱟᱜ ᱢᱤᱫᱴᱟᱝ ᱥᱟᱭᱤᱴ ᱠᱟᱱᱟ᱾ ᱱᱚᱣᱟ ᱪᱟᱹᱞᱩ ᱛᱟᱭᱚᱢ ᱠᱷᱚᱱ ᱜᱮ ᱱᱚᱣᱟ ᱨᱮᱱ ᱠᱩᱥᱤᱭᱟᱱ ᱦᱚᱲ ᱠᱚ ᱥᱟᱸᱜᱮ ᱟᱠᱟᱱᱟ᱾ ᱜᱩᱜᱩᱞ ᱯᱞᱟᱥ ᱫᱚ ᱥᱟᱢᱟᱡᱤᱠ ᱡᱳᱜᱟᱡᱳᱜᱽ ᱨᱮᱭᱟᱜ ᱥᱟᱭᱤᱴ ᱯᱷᱮᱥᱵᱩᱠ ᱞᱮᱠᱟ ᱵᱟᱝ ᱠᱟᱛᱮ ᱜᱩᱜᱩᱞ ᱯᱟᱦᱴᱟ ᱠᱷᱚᱱ ᱱᱚᱣᱟ ᱠᱟᱛᱷᱟ ᱠᱚ ᱞᱟᱹᱭ ᱥᱚᱫᱚᱨ ᱟᱠᱟᱫᱟ᱾ ᱛᱚᱵᱮ ᱯᱷᱮᱥᱵᱩᱠ ᱥᱟᱶᱛᱮ ᱠᱟᱹᱴᱤᱡ ᱢᱤᱞ ᱢᱮᱱᱟᱜ ᱨᱮᱦᱚᱸ ᱥᱟᱢᱟᱡᱤᱭᱟᱹ ᱡᱳᱜᱟᱡᱳᱜᱽ ᱛᱟᱞᱢᱟ ᱠᱚ ᱵᱮᱣᱦᱟᱨᱮᱫ ᱠᱟᱱ ᱛᱟᱞᱟᱨᱮ ᱥᱟᱢᱟᱝ ᱥᱚᱫᱚᱨ ᱜᱮ ᱱᱚᱣᱟ ᱨᱮᱭᱟᱜ ᱩᱫᱽᱡᱳᱜᱽ ᱫᱚ᱾ ᱢᱚᱬᱮᱭᱟᱜ ᱫᱚ ᱦᱩᱭᱩᱜ ᱠᱟᱱᱟ ᱴᱩᱭᱴᱟᱨ ᱥᱮ ᱮᱠᱥ᱾ ᱱᱟᱦᱟᱜ ᱡᱟᱜᱮᱫ ᱨᱮ ᱡᱟᱦᱟᱸ ᱛᱤᱱᱟᱹᱜ ᱥᱟᱢᱟᱡᱤᱭᱟᱹ ᱛᱟᱞᱢᱟ ᱢᱮᱱᱟᱜ ᱟᱠᱟᱫᱟ, ᱚᱱᱟ ᱠᱚ ᱢᱩᱫᱽ ᱨᱮᱦᱚᱸ ᱢᱤᱫ ᱧᱩᱛᱩᱢᱟᱱ ᱴᱷᱟᱶ ᱮ ᱦᱟᱢᱮᱴ ᱟᱠᱟᱫᱟ᱾ ᱴᱩᱭᱴᱟᱨ ᱥᱮ ᱮᱠᱥ ᱫᱚ ᱥᱟᱢᱟᱡᱤᱭᱟᱹ ᱜᱟᱹᱦᱤᱨ ᱨᱮᱭᱟᱜ ᱡᱳᱜᱟᱡᱳᱜᱽ ᱵᱮᱵᱚᱥᱛᱟ ᱠᱟᱱᱟ᱾ ᱱᱚᱣᱟ ᱫᱚ ᱢᱟᱭᱠᱨᱳ ᱵᱞᱚᱜᱤᱝ ᱨᱮᱭᱟᱜ ᱢᱤᱫ ᱳᱭᱮᱵᱥᱟᱭᱤᱴ ᱠᱟᱱᱟ, ᱡᱟᱦᱟᱸ ᱫᱚ ᱡᱚᱛᱚ ᱠᱷᱚᱱ ᱵᱟᱹᱲᱛᱤ ᱦᱚᱲ ᱠᱚ ᱵᱮᱣᱦᱟᱨ ᱮᱫᱟ ᱟᱨ ᱡᱚᱛᱚ ᱠᱷᱚᱱ ᱵᱟᱹᱲᱛᱤ 280 ᱜᱚᱴᱟᱝ ᱟᱠᱠᱷᱚᱨ ᱛᱮ ᱚᱞ ᱠᱟᱛᱮ ᱨᱚᱲ ᱠᱚ ᱮᱯᱮᱢ ᱪᱟᱯᱟᱞ ᱫᱟᱲᱮᱭᱟᱜ ᱠᱟᱱᱟ᱾ ᱴᱩᱭᱴᱟᱨ ᱥᱮ ᱮᱠᱥ ᱫᱚ ᱱᱮᱛᱟᱨ ᱢᱚᱱᱛᱨᱤ, ᱵᱚᱞᱤᱣᱩᱰ, ᱴᱚᱞᱤᱣᱩᱰ ᱨᱮᱱ ᱚᱵᱷᱤᱱᱮᱛᱟ ᱚᱵᱷᱤᱱᱮᱛᱨᱤ ᱠᱷᱚᱱ ᱮᱛᱚᱦᱚᱵ ᱠᱟᱛᱮ ᱡᱮᱜᱮᱛ ᱡᱟᱠᱟᱛ ᱨᱮᱱ ᱟᱭᱢᱟ ᱢᱟᱹᱱᱢᱤ ᱮᱠᱥ ᱠᱚ ᱵᱮᱵᱚᱦᱟᱨ ᱮᱫᱟ᱾ ᱟᱨᱦᱚᱸ ᱟᱭᱢᱟ ᱡᱳᱜᱟᱡᱳᱜᱽ ᱛᱟᱞᱢᱟ ᱢᱮᱱᱟᱜ ᱟᱠᱟᱫᱟ᱾ ᱚᱱᱟ ᱠᱚ ᱢᱩᱫᱽᱨᱮ ᱤᱱᱥᱴᱟᱜᱨᱟᱢ, ᱯᱷᱮᱥᱴᱟᱭᱤᱢ, ᱜᱩᱜᱩᱞ ᱴᱚᱠ, ᱜᱩᱜᱩᱞ ᱵᱷᱚᱭᱮᱥ, ICQ, Gmail, ᱤᱭᱟᱦᱩ ᱢᱮᱥᱮᱧᱡᱟᱨ, ᱦᱳᱣᱟᱴᱥᱮᱯ ᱮᱢᱟᱱ ᱮᱢᱟᱱ᱾ ᱱᱚᱣᱟ ᱠᱚ ᱥᱟᱢᱟᱡᱤᱭᱟᱹ ᱡᱳᱜᱟᱡᱳᱜᱽ ᱛᱟᱞᱢᱟ ᱛᱟᱞᱟᱛᱮ ᱡᱟᱦᱟᱸ ᱥᱚᱞᱦᱮ ᱵᱚᱱ ᱧᱟᱢ ᱮᱫᱟ, ᱚᱱᱟ ᱠᱚᱫᱚ ᱦᱩᱭᱩᱜ ᱠᱟᱱᱟ, ᱢᱤᱫ, ᱥᱟᱢᱟᱡᱤᱭᱟᱹ ᱡᱳᱜᱟᱡᱳᱜᱽ ᱛᱟᱞᱢᱟ ᱫᱚ ᱚᱛᱱᱚᱜ ᱨᱮᱭᱟᱜ ᱡᱟᱸᱜᱮ ᱫᱟᱨᱟᱢ ᱛᱟᱞᱚᱢ ᱠᱟᱛᱮ ᱢᱟᱹᱱᱢᱤ ᱠᱚ ᱟᱹᱰᱤ ᱥᱳᱨ ᱥᱳᱯᱳᱨ ᱮ ᱟᱹᱜᱩ ᱟᱠᱟᱫ ᱠᱚᱣᱟ᱾ ᱫᱚᱥᱟᱨ, ᱱᱚᱣᱟ ᱠᱚ ᱛᱟᱞᱢᱟ ᱛᱟᱞᱟᱛᱮ ᱢᱟᱨᱮ ᱜᱟᱛᱮ ᱯᱟᱸᱡᱟ, ᱱᱟᱣᱟ ᱜᱟᱛᱮ ᱛᱮᱭᱟᱨ ᱨᱮᱦᱚᱸ ᱟᱯᱱᱟᱨᱟᱜ ᱫᱟᱨᱚᱣᱟᱜ ᱯᱟᱨᱚᱢ ᱠᱟᱛᱮ ᱮᱴᱟᱜ ᱠᱚᱦᱚᱸᱭ ᱱᱮᱣᱛᱟ ᱫᱟᱲᱮᱭᱟᱠᱚᱣᱟ᱾ ᱛᱮᱥᱟᱨ, ᱱᱚᱣᱟ ᱛᱟᱞᱢᱟ ᱛᱟᱞᱟᱛᱮ ᱟᱹᱰᱤ ᱟᱞᱜᱟᱛᱮ ᱱᱟᱱᱟ ᱦᱩᱱᱟᱹᱨ ᱰᱚᱜᱚᱨ ᱧᱟᱢᱚᱜᱼᱟ᱾ ᱯᱩᱱᱟᱜ ᱫᱚ, ᱱᱚᱣᱟ ᱛᱟᱞᱢᱟ ᱠᱚᱨᱮ ᱥᱮᱞᱮᱫᱚᱜ ᱞᱟᱹᱜᱤᱫ ᱛᱮᱫᱚ ᱚᱱᱠᱟ ᱞᱮᱠᱟ ᱵᱟᱝ ᱠᱷᱚᱨᱚᱪᱚᱜ ᱛᱮ ᱟᱹᱰᱤ ᱥᱟᱸᱜᱮ ᱦᱚᱲ ᱠᱚ ᱵᱮᱣᱦᱟᱨ ᱫᱟᱲᱮᱭᱟᱜᱼᱟ᱾ ᱢᱚᱬᱮᱭᱟᱜ, ᱥᱟᱢᱟᱡᱤᱭᱟᱹ ᱛᱟᱞᱢᱟ ᱛᱟᱞᱟᱛᱮ ᱥᱟᱸᱜᱮ ᱯᱟᱹᱨᱥᱤ ᱛᱮ ᱚᱞ ᱠᱟᱛᱮ ᱨᱚᱲ ᱜᱟᱱᱚᱜᱼᱟ᱾ ᱛᱩᱨᱩᱭ, ᱥᱟᱢᱟᱡᱤᱭᱟᱹ ᱛᱟᱞᱢᱟ ᱛᱟᱞᱟᱛᱮ ᱯᱷᱩᱨᱜᱟᱹᱞ ᱛᱮ ᱢᱚᱛᱟᱢᱚᱛ ᱥᱚᱫᱚᱨ ᱟᱨ ᱚᱱᱚᱞᱤᱭᱟᱹ ᱠᱚᱣᱟᱜ ᱠᱟᱹᱨᱫᱷᱟᱹᱱᱤ ᱦᱚᱸ ᱥᱟᱢᱟᱝ ᱥᱚᱫᱚᱨ ᱜᱟᱱᱚᱜᱼᱟ᱾ ᱚᱱᱠᱟᱜᱮ ᱥᱳᱥᱟᱞ ᱢᱤᱰᱤᱭᱟ ᱥᱮ ᱥᱟᱢᱟᱡᱤᱭᱟᱹ ᱡᱳᱜᱟᱡᱳᱜᱽ ᱛᱟᱞᱢᱟ ᱨᱮ ᱮᱴᱠᱮᱴᱚᱬᱮ ᱠᱚ ᱦᱩᱭᱩᱜ ᱠᱟᱱ᱾ ᱢᱤᱫ, ᱥᱟᱢᱟᱡᱤᱭᱟᱹ ᱛᱟᱞᱢᱟ ᱨᱮᱭᱟᱜ ᱡᱚᱛᱷᱟᱛ ᱵᱮᱣᱦᱟᱨ ᱵᱟᱝᱛᱮ ᱥᱚᱢᱟᱡᱽ ᱞᱚᱦᱚᱢ ᱰᱟᱦᱟᱨ ᱛᱮ ᱢᱚᱰᱷᱟᱜ ᱠᱟᱱᱟ᱾ ᱵᱟᱨ, ᱠᱩᱢᱩᱱᱤᱭᱟᱹ ᱦᱚᱲ ᱠᱚ ᱚᱲᱟᱜ ᱨᱮ ᱫᱩᱲᱩᱵ ᱫᱩᱲᱩᱵ ᱫᱷᱟᱹᱨᱛᱤ ᱡᱟᱠᱟᱛ ᱨᱮᱱ ᱢᱟᱹᱱᱢᱤ ᱠᱚ ᱥᱮᱸᱫᱽᱨᱟ ᱧᱟᱢ ᱠᱟᱛᱮ ᱥᱟᱢᱟᱡᱤᱭᱟᱹ ᱛᱟᱞᱢᱟ ᱛᱟᱞᱟᱛᱮ ᱟᱭᱢᱟ ᱦᱚᱲ ᱠᱚ ᱦᱮᱠ ᱮᱫ ᱠᱚᱣᱟ ᱫᱤᱱᱟᱹᱢ ᱫᱤᱱ᱾ ᱥᱟᱢᱟᱡᱤᱭᱟᱹ ᱜᱚᱱᱚᱢᱟᱫᱽᱫᱷᱚᱢ ᱨᱮ ᱛᱤᱨᱞᱟᱹ ᱦᱚᱯᱚᱱ ᱠᱚ᱾ ᱥᱟᱢᱟᱡᱤᱭᱟᱹ ᱡᱳᱜᱟᱡᱳᱜᱽ ᱛᱟᱞᱢᱟ ᱵᱮᱣᱦᱟᱨ ᱨᱮᱭᱟᱜ ᱫᱟᱣ ᱠᱚ ᱧᱟᱢ ᱠᱟᱛᱮ ᱛᱤᱨᱞᱟᱹ ᱦᱚᱯᱚᱱ ᱠᱚ ᱟᱹᱰᱤ ᱟᱭᱢᱟ ᱠᱚ ᱪᱮᱴᱷᱟᱣ ᱟᱠᱟᱱᱟ᱾ ᱫᱟᱠᱟ ᱚᱲᱟᱜ ᱨᱮ ᱫᱩᱲᱩᱵ ᱠᱟᱛᱮ ᱜᱮ ᱟᱠᱚᱣᱟᱜ ᱛᱤ ᱛᱟᱞᱠᱷᱟ ᱨᱮ ᱡᱮᱜᱮᱛ ᱡᱟᱠᱟᱛ ᱨᱮᱭᱟᱜ ᱥᱟᱱᱟᱢ ᱞᱮᱠᱟᱱ ᱵᱩᱜᱤ ᱡᱩᱫᱟᱹ ᱠᱟᱛᱷᱟ ᱠᱚ ᱟᱸᱜᱚᱪ ᱫᱟᱲᱮᱭᱟᱜ ᱠᱟᱱᱟ᱾ ᱟᱯᱱᱟᱨ ᱛᱮᱠᱚ ᱛᱩᱞᱟᱹ ᱡᱚᱠᱷᱟ ᱫᱟᱲᱮᱭᱟᱜ ᱠᱟᱱᱟ᱾ ᱥᱟᱢᱟᱡᱤᱭᱟᱹ ᱛᱟᱞᱢᱟ ᱨᱮ ᱮᱴᱟᱜ ᱮᱴᱟᱜ ᱛᱤᱨᱞᱟᱹ ᱠᱚᱣᱟᱜ ᱠᱟᱨᱫᱷᱟᱹᱱᱤ ᱧᱮᱞ ᱠᱟᱛᱮ ᱟᱠᱚ ᱦᱚᱸ ᱥᱟᱢᱟᱡᱤᱭᱟᱹ ᱛᱟᱞᱢᱟ ᱛᱟᱞᱟᱛᱮ ᱞᱟᱦᱟ ᱥᱮᱫ ᱞᱟᱦᱟ ᱨᱮᱭᱟᱜ ᱠᱩᱠᱢᱩ ᱠᱚ ᱧᱮᱞ ᱠᱟᱛᱮ ᱠᱟᱹᱢᱤ ᱨᱮᱠᱚ ᱪᱷᱩᱴᱟᱹᱣ ᱟᱠᱟᱱᱟ᱾ ᱟᱵᱚᱨᱮᱱ ᱟᱭᱢᱟ ᱛᱤᱨᱞᱟᱹ ᱜᱮ ᱤᱭᱩᱴᱩᱵᱽ ᱨᱮ ᱥᱮᱨᱮᱧ ᱠᱟᱛᱮ ᱱᱤᱛᱚᱜ ᱟᱭᱢᱟ ᱴᱟᱠᱟ ᱠᱚ ᱨᱳᱡᱽᱜᱟᱨ ᱮᱫᱟ᱾ ᱠᱟᱹᱣᱰᱤ ᱫᱟᱲᱮ ᱛᱮᱠᱚ ᱠᱮᱴᱮᱡ ᱟᱠᱟᱱᱟ᱾ ᱤᱥᱤᱱ ᱵᱟᱥᱟᱝ ᱨᱮᱭᱟᱜ ᱴᱤᱯᱥ ᱠᱚ ᱥᱚᱫᱚᱨ ᱥᱟᱢᱟᱝ ᱮᱫᱟ᱾ ᱯᱟᱹᱨᱥᱤ ᱥᱟᱶᱦᱮᱫ ᱦᱟᱨᱟ ᱵᱩᱨᱩ ᱞᱟᱹᱜᱤᱫ ᱤ-ᱢᱮᱜᱟᱡᱤᱱ ᱠᱚ ᱥᱟᱯᱲᱟᱣ ᱥᱟᱶ ᱥᱟᱶᱛᱮ ᱱᱟᱱᱟ ᱦᱩᱱᱟᱹᱨ ᱚᱞᱵᱮᱞ ᱨᱮ ᱡᱚᱯᱲᱟᱣ ᱢᱮᱱᱟᱜ ᱠᱚᱣᱟ᱾ ᱣᱤᱠᱤᱯᱤᱰᱤᱭᱟ ᱨᱮ ᱠᱟᱹᱢᱤ ᱠᱟᱛᱮ ᱡᱮᱜᱮᱛ ᱡᱟᱠᱟᱛ ᱨᱮ ᱥᱟᱱᱛᱟᱲᱤ ᱯᱟᱹᱨᱥᱤ ᱠᱚ ᱥᱚᱫᱚᱨ ᱥᱟᱢᱟᱝ ᱮᱫᱟ᱾ ᱥᱟᱶᱟᱨ ᱱᱟᱯᱟᱭ ᱫᱚᱦᱚᱭ ᱞᱟᱹᱜᱤᱫ ᱤᱭᱩᱴᱩᱵᱽ ᱛᱟᱞᱟᱛᱮ ᱟᱭᱢᱟ ᱞᱮᱠᱟᱱ ᱥᱟᱸᱫᱮᱥ ᱠᱚ ᱥᱚᱫᱚᱨ ᱥᱟᱢᱟᱝ ᱮᱫᱟ᱾ ᱱᱚᱝᱠᱟᱱ ᱟᱭᱢᱟ ᱞᱮᱠᱟᱱ ᱥᱟᱶᱛᱟ ᱥᱟᱶᱦᱮᱫ, ᱯᱟᱹᱨᱥᱤ, ᱫᱤᱥᱚᱢ ᱨᱮᱭᱟᱜ ᱩᱛᱱᱟᱹᱣ ᱟᱨ ᱵᱷᱟᱹᱞᱟᱹᱭ ᱫᱤᱥᱟᱹ ᱠᱟᱛᱮ ᱟᱭᱢᱟ ᱛᱤᱨᱞᱟᱹ ᱜᱮ ᱥᱟᱢᱟᱡᱤᱭᱟᱹ ᱛᱟᱞᱢᱟ ᱛᱟᱞᱟᱛᱮ ᱞᱮᱛᱟᱲ ᱠᱚ ᱠᱟᱹᱢᱤ ᱤᱫᱤᱭᱮᱫᱟ᱾ ᱱᱟᱦᱟᱜ ᱥᱟᱢᱟᱡᱤᱭᱟᱹ ᱡᱳᱜᱟᱡᱳᱜᱽ ᱛᱟᱞᱢᱟ ᱛᱟᱞᱟᱛᱮ ᱛᱤᱨᱞᱟᱹ ᱦᱚᱯᱚᱱ ᱠᱚ ᱱᱟᱯᱟᱭ ᱠᱟᱹᱢᱤ ᱨᱮ ᱡᱟᱦᱟᱸ ᱛᱤᱱᱟᱹᱜ ᱵᱟᱝ ᱠᱚ ᱵᱮᱣᱦᱟᱨ ᱮᱫᱟ, ᱚᱱᱟ ᱠᱷᱚᱱ ᱵᱟᱹᱲᱛᱤ ᱵᱟᱹᱲᱤᱡ ᱰᱟᱦᱟᱨ ᱥᱮᱫ ᱠᱚ ᱢᱚᱰᱷᱟᱜ ᱠᱟᱱᱟ᱾ ᱥᱟᱢᱟᱡᱤᱭᱟᱹ ᱡᱳᱜᱟᱡᱳᱜᱽ ᱛᱟᱞᱢᱟ ᱨᱮ ᱡᱚᱛᱚ ᱠᱷᱚᱱ ᱢᱟᱨᱟᱝ ᱛᱟᱞᱢᱟ ᱯᱷᱮᱥᱵᱩᱠ᱾ ᱱᱚᱣᱟ ᱯᱷᱮᱥᱵᱩᱠ ᱨᱮᱭᱟᱜ ᱵᱮᱣᱦᱟᱨ ᱵᱟᱝ ᱵᱟᱰᱟᱭ ᱛᱮ ᱛᱤᱨᱞᱟᱹ ᱦᱚᱯᱚᱱ ᱠᱚ ᱟᱭᱢᱟ ᱱᱟᱣᱟ ᱱᱟᱣᱟ ᱜᱟᱛᱮ ᱜᱟᱫᱮᱞ ᱨᱮ ᱜᱟᱛᱮ ᱧᱟᱢ ᱟᱥᱛᱮ ᱯᱷᱮᱥᱵᱩᱠ ᱨᱮᱠᱚ ᱵᱞᱮᱠᱢᱮᱞ ᱦᱚᱪᱚᱜ ᱠᱟᱱᱟ᱾ ᱩᱱᱫᱚ ᱵᱚᱛᱚᱨ ᱛᱮ ᱴᱟᱠᱟ ᱯᱚᱭᱥᱟ ᱮᱢ ᱛᱮᱠᱚ ᱵᱚᱰᱦᱮᱜ ᱠᱟᱱᱟ ᱟᱨ ᱢᱩᱪᱟᱹᱫ ᱨᱮᱫᱚ ᱦᱚᱲᱢᱚ ᱦᱚᱸ ᱟᱞᱟᱭ ᱞᱟᱜᱟᱣ ᱟᱠᱚ ᱠᱟᱱᱟ ᱥᱚᱢᱟᱡᱽ ᱨᱮ ᱱᱟᱯᱟᱭ ᱛᱟᱦᱮᱱ ᱟᱥᱛᱮ᱾ ᱚᱱᱟᱛᱮ ᱥᱟᱱᱟᱢ ᱛᱤᱨᱞᱟᱹ ᱴᱷᱮᱱ ᱱᱮᱦᱚᱨ, ᱥᱳᱥᱟᱞ ᱢᱤᱰᱤᱭᱟ ᱫᱚᱵᱚᱱ ᱵᱮᱣᱦᱟᱨᱟ ᱱᱟᱯᱟᱭ ᱠᱟᱹᱢᱤ ᱨᱮ, ᱥᱩᱥᱟᱹᱨ ᱠᱟᱹᱢᱤ ᱨᱮ, ᱵᱷᱟᱹᱞᱟᱹᱭ ᱠᱟᱹᱢᱤ ᱨᱮ, ᱩᱛᱱᱟᱹᱣ ᱠᱟᱹᱢᱤ ᱨᱮ, ᱟᱨ ᱵᱟᱝᱠᱷᱟᱱ ᱥᱳᱥᱟᱞ ᱢᱤᱰᱤᱭᱟ ᱵᱮᱣᱦᱟᱨ ᱠᱟᱛᱮ ᱜᱩᱡᱩᱜ ᱰᱟᱦᱟᱨ ᱜᱮᱵᱚᱱ ᱥᱮᱸᱫᱽᱨᱟ ᱧᱟᱢᱟ᱾ ᱥᱟᱢᱟᱡᱤᱭᱟᱹ ᱛᱟᱞᱢᱟ ᱨᱮ ᱛᱤᱨᱞᱟᱹ ᱦᱚᱯᱚᱱ ᱠᱚ ᱤᱭᱩᱴᱩᱵᱽ ᱨᱮ ᱱᱟᱯᱟᱭ ᱱᱟᱯᱟᱭ ᱥᱤᱠᱷᱱᱟᱹᱛᱟᱱ ᱥᱟᱛᱟᱢ ᱵᱟᱝ ᱧᱮᱞ ᱠᱟᱛᱮ ᱥᱤᱨᱤᱭᱟᱞ, ᱨᱤᱞᱥ ᱵᱷᱤᱰᱤᱭᱳ ᱧᱮᱞ ᱠᱟᱛᱮ ᱜᱷᱟᱨᱚᱸᱡᱽ ᱨᱮᱭᱟᱜ ᱠᱟᱹᱢᱤ ᱰᱟᱢ ᱰᱟᱦᱮᱜ ᱠᱟᱱᱟ᱾ ᱟᱭᱢᱟ ᱚᱠᱛᱚ ᱜᱮ ᱥᱟᱢᱟᱡᱤᱭᱟᱹ ᱛᱟᱞᱢᱟ ᱛᱟᱞᱟ ᱛᱮᱠᱚ ᱵᱤᱛᱟᱹᱣ ᱮᱫᱟ, ᱡᱟᱦᱟᱸ ᱠᱷᱟᱹᱛᱤᱨ ᱜᱷᱟᱨᱚᱸᱡᱽ ᱨᱮ ᱚᱥᱟᱱᱛᱤ ᱛᱮᱭᱟᱨᱚᱜ ᱠᱟᱱᱟ᱾ ᱱᱮᱵᱮᱛᱟᱨ ᱢᱟ ᱛᱤᱨᱞᱟᱹ ᱦᱚᱯᱚᱱ ᱠᱚ ᱛᱟᱞᱟᱨᱮ ᱨᱤᱞᱥ ᱵᱷᱤᱰᱤᱭᱳ ᱵᱮᱱᱟᱣ ᱨᱮᱭᱟᱜ ᱦᱮᱯᱮᱨᱟᱣ ᱮᱛᱚᱦᱚᱵ ᱟᱠᱟᱱᱟ᱾ ᱱᱚᱣᱟ ᱫᱚ ᱟᱹᱰᱤ ᱵᱟᱹᱲᱤᱡ ᱱᱤᱥᱟᱹᱱ ᱠᱟᱱᱟ᱾ ᱥᱳᱥᱟᱞ ᱢᱤᱰᱤᱭᱟ ᱟᱨ ᱥᱟᱱᱛᱟᱲ ᱛᱤᱨᱞᱟᱹ ᱠᱚ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱧᱡᱚᱞᱤ ᱠᱤᱥᱠᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱟᱸᱡᱚᱢᱚᱜᱼᱟ ᱡᱚᱢᱟᱜ ᱥᱟᱧᱪᱟᱣ ᱫᱚᱦᱚᱭ ᱨᱮ ᱟᱵᱚᱣᱟᱜ ᱟᱸᱜᱤᱵᱷᱟᱨ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱡᱚᱫᱩᱱᱟᱛᱷ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱫᱟᱨᱮ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱩᱨᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾